ᱡᱚᱦᱟᱨ ᱡᱚᱦᱟᱨ ᱜᱮ᱾ ᱛᱟᱦᱚᱞᱮ ᱫᱟᱨᱟᱢ ᱥᱮᱴᱮᱨ ᱮᱱᱟ ᱟᱨᱚ ᱢᱤᱫᱴᱤᱡ ᱱᱟᱣᱟ ᱵᱷᱤᱰᱤᱭᱳ ᱨᱮ᱾ ᱤᱧ ᱠᱚᱨᱚᱢᱪᱟᱸᱫᱽ ᱥᱚᱨᱮᱱ, ᱟᱵᱚ ᱟᱯᱰᱮᱴ ᱛᱟᱦᱮᱱ ᱱᱚᱣᱟ ᱥᱟᱱᱛᱟᱲᱤ ᱮᱰᱩᱠᱮᱥᱚᱱ ᱪᱮᱱᱮᱞ ᱨᱮ᱾ ᱥᱳ ᱛᱮᱦᱮᱧᱟᱜ ᱵᱷᱤᱰᱤᱭᱳ ᱫᱚ ᱚᱱᱞᱟᱭᱤᱱ ᱟᱨᱱᱤᱝ ᱵᱟᱨᱮᱛᱮ, ᱭᱟᱱᱤ ᱠᱤ ᱚᱱᱞᱟᱭᱤᱱ ᱯᱩᱭᱥᱟᱹ ᱪᱮᱫ ᱞᱮᱠᱟ ᱠᱚ ᱠᱟᱢᱟᱣᱟ ᱚᱱᱟ ᱵᱟᱨᱮᱛᱮ ᱢᱮᱱᱟᱜᱼᱟ᱾ ᱟᱨ ᱟᱹᱰᱤ ᱦᱚᱲᱟᱜ ᱠᱚᱥᱪᱮᱱ ᱛᱟᱦᱮᱱᱟ ᱠᱤ ᱚᱱᱞᱟᱭᱤᱱ ᱯᱩᱭᱥᱟᱹ ᱪᱮᱫ ᱞᱮᱠᱟ ᱠᱟᱢᱟᱣᱟ ᱠᱚ᱾ ᱟᱨ ᱚᱱᱠᱟᱱ ᱦᱚᱲ ᱢᱮᱱᱟᱜ ᱠᱚᱣᱟ ᱡᱟᱦᱟᱸ ᱯᱷᱨᱚᱰ ᱨᱮᱱᱟᱜ ᱥᱤᱠᱟᱨ ᱦᱚᱸᱠᱚ ᱫᱟᱲᱮ ᱟᱠᱟᱱᱟ, ᱭᱟᱱᱤ ᱠᱤ ᱚᱱᱞᱟᱭᱤᱱ ᱯᱩᱭᱥᱟᱹ ᱠᱟᱢᱟᱣ ᱪᱚᱠᱠᱚᱨ ᱨᱮ ᱚᱱᱞᱟᱭᱤᱱ ᱨᱮ ᱯᱷᱨᱚᱰ ᱦᱚᱸ ᱦᱩᱭ ᱟᱠᱟᱱ ᱛᱟᱠᱚᱣᱟ᱾ ᱛᱚ ᱛᱮᱦᱮᱧ ᱯᱷᱨᱚᱰ ᱵᱟᱨᱮ ᱛᱮᱦᱚᱧ ᱞᱟᱹᱭᱟ ᱟᱨ ᱚᱱᱞᱟᱭᱤᱱ ᱯᱩᱭᱥᱟᱹ ᱚᱠᱟ ᱴᱷᱮᱱ ᱠᱷᱚᱱ ᱵᱤᱱ ᱠᱟᱢᱟᱣ ᱫᱟᱲᱮᱭᱟᱜᱼᱟ ᱟᱨ ᱡᱮᱱᱩᱭᱮᱱᱞᱤ ᱚᱱᱟ ᱮᱠᱫᱚᱢ ᱴᱨᱟᱥᱴᱮᱰ ᱣᱮᱵᱥᱟᱭᱤᱴ ᱠᱟᱱᱟ᱾ ᱛᱚ ᱪᱚᱞᱚ ᱛᱟᱦᱚᱞᱮ ᱵᱷᱤᱰᱤᱭᱳ ᱵᱚᱱ ᱥᱴᱟᱨᱴᱟ᱾ ᱥᱳ ᱚᱱᱞᱟᱭᱤᱱ ᱯᱩᱭᱥᱟᱹ ᱠᱟᱢᱟᱣ ᱨᱮᱱᱟᱜ ᱢᱤᱫᱴᱤᱡ ᱧᱩᱛᱩᱢ ᱛᱟᱦᱮᱱᱟ ᱯᱷᱨᱤᱞᱮᱱᱥᱤᱝ᱾ ᱯᱷᱨᱤᱞᱮᱱᱥᱤᱝ ᱮᱠᱪᱩᱭᱮᱞᱤ ᱥᱟᱫᱷᱟᱨᱚᱱ ᱨᱩᱯ ᱛᱤᱧ ᱞᱟᱹᱭ ᱠᱷᱟᱡ ᱴᱤᱭᱩᱥᱚᱱ, ᱭᱟᱱᱤ ᱠᱤ ᱟᱹᱵᱤᱱ ᱜᱤᱫᱽᱨᱟᱹ ᱵᱤᱱ ᱯᱟᱲᱦᱟᱣᱮᱫ ᱠᱚᱣᱟ, ᱚᱱᱟ ᱦᱩᱭᱮᱱ ᱛᱟᱵᱮᱱᱟ ᱯᱷᱨᱤᱞᱮᱱᱥᱤᱝ ᱚᱱᱞᱟᱭᱤᱱ ᱛᱷᱨᱩ, ᱭᱟᱱᱤ ᱠᱤ ᱚᱱᱞᱟᱭᱤᱱ ᱛᱮ ᱟᱹᱵᱤᱱ ᱜᱤᱫᱽᱨᱟᱹ ᱵᱤᱱ ᱯᱟᱲᱦᱟᱣᱮᱫ ᱠᱚᱣᱟ, ᱚᱱᱟ ᱦᱩᱭᱮᱱ ᱛᱟᱵᱮᱱᱟ ᱯᱷᱨᱤᱞᱮᱱᱥᱤᱝ᱾ ᱚᱯᱷᱞᱟᱭᱤᱱ ᱟᱵᱚᱱ ᱡᱟᱦᱟᱸ ᱪᱮᱫ ᱞᱮᱠᱟ ᱮᱠᱟᱰᱮᱢᱤ ᱛᱟᱦᱮᱱ ᱛᱟᱵᱚᱱᱟ, ᱚᱸᱰᱮ ᱜᱤᱫᱽᱨᱟᱹ ᱠᱚ ᱦᱤᱡᱩᱜᱼᱟ ᱟᱨ ᱠᱚ ᱯᱟᱲᱦᱟᱜᱼᱟ, ᱟᱨ ᱚᱱᱟ ᱨᱮᱱᱟᱜ ᱯᱩᱭᱥᱟᱹ ᱵᱚᱱ ᱦᱟᱛᱟᱣᱟ, ᱢᱟᱱᱛᱷᱞᱤ ᱪᱟᱨᱡᱽ᱾ ᱛᱚ ᱱᱚᱣᱟ ᱦᱚᱸ ᱯᱷᱨᱤᱞᱮᱱᱥᱤᱝ ᱫᱚ ᱢᱤᱫᱴᱤᱡ ᱡᱤᱱᱤᱥ ᱠᱟᱱᱟ ᱡᱟᱦᱟᱸ ᱚᱱᱞᱟᱭᱤᱱ ᱛᱮ ᱟᱹᱵᱤᱱ ᱯᱷᱤᱠᱥ ᱪᱟᱨᱡᱽ ᱵᱤᱱ ᱫᱚᱦᱚᱭᱟ ᱟᱹᱵᱤᱱᱟᱜ ᱯᱟᱲᱦᱟᱣ ᱨᱮᱱᱟᱜ, ᱟᱨ ᱚᱱᱟ ᱯᱩᱭᱥᱟᱹ ᱟᱹᱵᱤᱱ ᱵᱤᱱ ᱧᱟᱢᱟ᱾ ᱛᱚ ᱮᱠᱪᱩᱭᱮᱞᱤ ᱱᱚᱝᱠᱟᱱᱟᱜ ᱪᱮᱫ ᱣᱮᱵᱥᱟᱭᱤᱴ ᱢᱮᱱᱟᱜᱼᱟ, ᱪᱮᱫ ᱥᱚᱯᱷᱴᱣᱮᱭᱟᱨ ᱢᱮᱱᱟᱜᱼᱟ ᱡᱟᱦᱟᱸᱛᱮ ᱟᱹᱵᱤᱱ ᱯᱩᱭᱥᱟᱹ ᱵᱤᱱ ᱠᱟᱢᱟᱣ ᱫᱟᱲᱮᱭᱟᱜᱼᱟ, ᱟᱹᱵᱤᱱ ᱥᱴᱮᱯ ᱵᱟᱭ 1 ᱠᱷᱚᱡ ᱥᱴᱮᱯ ᱞᱟᱥᱴ ᱫᱷᱟᱹᱨᱤᱡ ᱵᱤᱱ ᱯᱟᱲᱦᱟᱣ ᱠᱚᱣᱟ ᱟᱨ ᱵᱤᱱ ᱯᱩᱭᱥᱟᱹ ᱵᱤᱱ ᱧᱟᱢᱟ? ᱟᱹᱰᱤᱜᱟᱱ ᱚᱱᱠᱟᱱ ᱣᱮᱵᱥᱟᱭᱤᱴ ᱢᱮᱱᱟᱜᱼᱟ ᱡᱟᱦᱟᱸ ᱨᱮ ᱟᱹᱵᱤᱱ ᱢᱳᱵᱟᱭᱤᱞ ᱠᱚ ᱨᱮᱡᱤᱥᱴᱟᱨ ᱦᱚᱪᱚ ᱵᱤᱱᱟ ᱟᱨ ᱵᱮᱝᱠ ᱰᱤᱴᱮᱞ ᱢᱮᱛᱟ ᱵᱤᱱᱟ ᱠᱚ, ᱱᱚᱣᱟ ᱠᱚ ᱨᱮᱡᱤᱥᱴᱟᱨ ᱵᱤᱱ ᱟᱨ ᱟᱹᱵᱤᱱ ᱚᱲᱟᱜ ᱫᱩᱲᱩᱵ ᱯᱩᱭᱥᱟᱹ ᱵᱤᱱ ᱠᱟᱢᱟᱣᱟ᱾ ᱞᱮᱠᱤᱱ ᱱᱚᱝᱠᱟᱱᱟᱜ ᱮᱠᱪᱩᱭᱮᱞᱤ ᱫᱚ ᱵᱟᱭ ᱛᱟᱦᱮᱱᱟ, ᱟᱨ ᱡᱩᱫᱤ ᱛᱟᱦᱮᱱ ᱠᱷᱟᱡ ᱯᱷᱨᱚᱰ ᱨᱮᱱᱟᱜ ᱪᱟᱱᱥ ᱛᱟᱦᱮᱸ ᱫᱟᱲᱮᱭᱟᱜᱼᱟ ᱚᱸᱰᱮ᱾ ᱭᱟᱱᱤ ᱠᱤ ᱯᱩᱭᱥᱟᱹ ᱠᱟᱢᱟᱣ ᱞᱟᱹᱜᱤᱫ ᱟᱹᱵᱤᱱ ᱛᱟᱵ ᱛᱟᱠ ᱯᱩᱭᱥᱟᱹ ᱵᱟᱠᱚ ᱮᱢᱟ ᱵᱤᱱᱟ ᱡᱟᱵ ᱛᱟᱠ ᱟᱹᱵᱤᱱ ᱪᱮᱫ ᱠᱟᱹᱢᱤ ᱵᱟᱹᱵᱤᱱ ᱵᱟᱲᱟᱭᱟ᱾ ᱭᱟᱱᱤ ᱠᱤ ᱟᱹᱵᱤᱱ ᱴᱷᱮᱱ ᱢᱤᱫᱴᱤᱡ ᱡᱟᱦᱟᱱᱟᱜ ᱥᱠᱤᱞ ᱛᱟᱦᱮᱸ ᱫᱚᱨᱠᱟᱨ, ᱚᱱᱟ ᱥᱠᱤᱞ ᱦᱤᱥᱟᱹᱵ ᱛᱮᱠᱚ ᱯᱩᱭᱥᱟᱹ ᱠᱚ ᱮᱢᱟ ᱵᱤᱱᱟ᱾ ᱡᱮᱥᱮ ᱟᱹᱵᱤᱱ ᱤᱧ ᱞᱟᱹᱭᱟᱫ ᱵᱤᱱᱟ ᱴᱤᱭᱩᱥᱚᱱ ᱵᱤᱱ ᱯᱟᱲᱦᱟᱣ ᱠᱚᱣᱟ, ᱭᱟᱱᱤ ᱠᱤ ᱴᱤᱭᱩᱥᱚᱱ ᱟᱹᱵᱤᱱ ᱴᱷᱮᱱ ᱡᱟᱦᱟᱱᱟᱜ ᱥᱠᱤᱞ ᱢᱮᱱᱟᱜᱼᱟ, ᱯᱟᱲᱦᱟᱣ ᱨᱮᱱᱟᱜ ᱛᱟᱹᱨᱤᱠᱟ ᱢᱮᱱᱟᱜᱼᱟ, ᱚᱱᱟ ᱭᱟᱱᱤ ᱠᱤ ᱟᱹᱵᱤᱱᱟᱜ ᱴᱤᱪᱟᱨ ᱨᱮᱱᱟᱜ ᱠᱳᱣᱟᱞᱤᱴᱤ ᱛᱟᱦᱮᱱᱟ, ᱛᱚ ᱚᱱᱟ ᱦᱤᱥᱟᱹᱵ ᱛᱮ ᱯᱩᱭᱥᱟᱹ ᱠᱚ ᱮᱢᱟ ᱵᱤᱱᱟ᱾ ᱛᱚ ᱚᱱᱠᱟᱜᱮ ᱣᱮᱵᱥᱟᱭᱤᱴ ᱡᱟᱦᱟᱸ ᱯᱷᱨᱚᱰ ᱣᱮᱵᱥᱟᱭᱤᱴ ᱛᱟᱦᱮᱱᱟ, ᱚᱱᱟ ᱨᱮᱫᱚ ᱱᱚᱝᱠᱟ ᱠᱚ ᱡᱷᱟᱥᱟ ᱠᱚ ᱮᱢᱟ ᱵᱤᱱᱟ, ᱟᱯᱠᱳ ᱤᱛᱱᱟ ᱤᱱᱵᱷᱮᱥᱴ ᱠᱟᱨᱱᱟ ᱦᱟᱭ, ᱭᱟᱱᱤ ᱠᱤ ᱟᱹᱵᱤᱱ ᱱᱤᱛᱚᱜ ᱱᱤᱝᱠᱟᱹᱱ ᱤᱱᱵᱷᱮᱥᱴ ᱵᱤᱱ ᱟᱨ ᱟᱹᱵᱤᱱ ᱢᱟᱱᱛᱷᱞᱤ ᱱᱤᱱᱟᱹᱜ ᱵᱤᱱ ᱯᱚᱭᱥᱟ ᱵᱤᱱ ᱧᱟᱢᱟ᱾ ᱛᱚ ᱱᱚᱣᱟ ᱡᱤᱱᱤᱥ ᱠᱚᱫᱚ ᱯᱷᱨᱚᱰ ᱠᱟᱱᱟ᱾ ᱟᱨ ᱡᱩᱫᱤ ᱴᱨᱟᱥᱴᱮᱰ ᱨᱮᱱᱟᱜ ᱣᱮᱵᱥᱟᱭᱤᱴ ᱤᱧ ᱵᱟᱨᱮᱛᱮᱧ ᱞᱟᱹᱭ ᱟᱵᱤᱱᱟ, ᱯᱷᱨᱤᱞᱮᱱᱥᱤᱝ, ᱭᱟᱱᱤ ᱯᱷᱨᱤᱞᱮᱱᱥᱤᱝ ᱨᱮ ᱟᱹᱰᱤᱜᱟᱱ ᱣᱮᱵᱥᱟᱭᱤᱴ ᱛᱟᱦᱮᱱᱟ, ᱡᱮᱭᱥᱮ ᱦᱩᱭᱱᱟ ᱭᱩᱰᱮᱢᱤ ᱦᱩᱭᱱᱟ, ᱥᱠᱤᱞ ᱥᱮᱭᱟᱨ ᱦᱩᱭᱱᱟ, ᱟᱯᱣᱟᱨᱠ ᱦᱩᱭᱱᱟ, ᱱᱚᱝᱠᱟᱱᱟᱜ ᱟᱹᱰᱤᱜᱟᱱ ᱣᱮᱵᱥᱟᱭᱤᱴ ᱥᱚᱯᱷᱴᱣᱮᱭᱟᱨ ᱢᱮᱱᱟᱜᱼᱟ, ᱡᱟᱦᱟᱸ ᱠᱷᱚᱱ ᱟᱹᱵᱤᱱ ᱯᱷᱨᱤᱞᱮᱱᱥᱤᱝ ᱵᱤᱱ ᱫᱟᱲᱮᱭᱟᱜᱼᱟ᱾ ᱛᱚ ᱪᱚᱞᱚ ᱛᱟᱦᱚᱞᱮ ᱚᱱᱠᱟᱱᱟᱜ ᱫᱮᱠᱷᱟᱣ ᱟᱵᱤᱱ ᱠᱟᱱᱟ ᱭᱩᱰᱮᱢᱤ ᱨᱮ, ᱮᱠᱪᱩᱭᱮᱞᱤ ᱭᱩᱰᱮᱢᱤ ᱨᱮ ᱪᱮᱫ ᱞᱮᱠᱟ ᱪᱟᱨᱡᱽ ᱠᱚ ᱦᱟᱛᱟᱣᱟ, ᱪᱮᱫ ᱞᱮᱠᱟ ᱴᱤᱭᱩᱴᱳᱨᱤᱭᱟᱞ ᱛᱟᱦᱮᱱᱟ, ᱪᱮᱫ ᱞᱮᱠᱟ, ᱭᱟᱱᱤ ᱠᱤ ᱪᱮᱫ ᱞᱮᱠᱟ ᱟᱹᱵᱤᱱ ᱵᱷᱤᱰᱤᱭᱳ ᱠᱞᱤᱯ ᱵᱤᱱ ᱟᱯᱞᱳᱰᱟ ᱟᱨ ᱚᱱᱟ ᱯᱷᱤᱠᱥ ᱪᱟᱨᱡᱽ ᱫᱚᱦᱚ ᱠᱟᱛᱮ ᱟᱹᱵᱤᱱ ᱯᱚᱭᱥᱟ ᱵᱤᱱ ᱠᱟᱢᱟᱣ ᱫᱟᱲᱮᱭᱟᱜᱼᱟ᱾ ᱛᱚ ᱪᱚᱞᱚ ᱛᱟᱦᱚᱞᱮ ᱠᱚᱢᱯᱤᱭᱩᱴᱟᱨ ᱥᱠᱨᱤᱱ ᱵᱚᱱ ᱧᱮᱞᱟ᱾ ᱪᱚᱞᱚ ᱛᱟᱦᱚᱞᱮ ᱠᱚᱢᱯᱤᱭᱩᱴᱟᱨ ᱥᱠᱨᱤᱱ ᱨᱮᱵᱚᱱ ᱥᱮᱴᱮᱨ ᱮᱱᱟ᱾ ᱛᱚ ᱡᱩᱫᱤ ᱟᱹᱵᱤᱱ ᱱᱚᱣᱟ ᱪᱮᱱᱮᱞ ᱵᱤᱱ ᱱᱟᱣᱟ ᱜᱮᱭᱟ ᱢᱮᱱᱠᱷᱟᱱ ᱪᱮᱱᱮᱞ ᱥᱟᱵᱥᱠᱨᱟᱭᱤᱵ ᱟᱞᱚ ᱵᱤᱱ ᱦᱤᱲᱤᱧᱟ, ᱪᱮᱫᱟᱜ ᱠᱤ ᱟᱹᱵᱤᱱ ᱞᱟᱹᱜᱤᱫ ᱱᱚᱝᱠᱟᱱᱟᱜ ᱤᱢᱯᱚᱨᱴᱮᱱᱴ ᱵᱷᱤᱰᱤᱭᱳ ᱟᱨᱦᱚᱸᱧ ᱟᱯᱞᱳᱰ ᱤᱫᱤ ᱜᱮᱭᱟ ᱱᱟᱦᱟᱜ᱾ ᱛᱚ ᱪᱚᱞᱚ ᱛᱟᱦᱚᱞᱮ ᱱᱚᱰᱮ ᱵᱚᱱ ᱧᱮᱞᱟ ᱮᱠᱪᱩᱭᱮᱞᱤ ᱫᱚ ᱪᱮᱫ ᱠᱟᱱᱟ ᱱᱚᱰᱮ, ᱭᱟᱱᱤ ᱠᱤ ᱭᱩᱰᱮᱢᱤ ᱣᱮᱵᱥᱟᱭᱤᱴ ᱵᱷᱤᱛᱤᱨ ᱤᱧ ᱵᱚᱞᱚ ᱟᱠᱟᱱᱟ᱾ ᱱᱚᱝᱠᱟ ᱭᱩᱰᱮᱢᱤ ᱯᱷᱨᱤᱞᱮᱱᱥᱤᱝ ᱱᱚᱰᱮᱧ ᱥᱟᱨᱪ ᱠᱮᱜᱼᱟ ᱟᱨ ᱱᱚᱣᱟ ᱵᱷᱤᱛᱤᱨ ᱤᱧ ᱵᱚᱞᱚᱭᱮᱱᱟ᱾ ᱛᱚ ᱱᱚᱣᱟ ᱵᱷᱤᱛᱤᱨ ᱨᱮ ᱱᱚᱝᱠᱟᱧ ᱧᱟᱢᱟ, ᱱᱚᱝᱠᱟ ᱧᱮᱞᱚᱜᱼᱟ᱾ ᱡᱮᱭᱥᱮ ᱦᱩᱭᱱᱟ Udemy Business, Teach on Udemy, Teach on, ᱭᱟᱱᱤ ᱠᱤ ᱯᱟᱲᱦᱟᱣ ᱠᱚᱵᱤᱱ, ᱭᱟᱱᱤ ᱠᱤ ᱚᱸᱰᱮ ᱠᱷᱚᱱ ᱟᱹᱵᱤᱱᱟᱜ ᱠᱞᱤᱯ ᱛᱟᱦᱮᱱᱟ, ᱭᱟᱱᱤ ᱠᱤ ᱪᱮᱫ ᱞᱮᱠᱟ ᱠᱞᱤᱯ ᱛᱟᱦᱮᱱᱟ, ᱭᱟᱱᱤ ᱠᱤ ᱟᱹᱵᱤᱱ ᱪᱮᱫ ᱞᱮᱠᱟ ᱵᱷᱤᱰᱤᱭᱳ ᱟᱯᱞᱳᱰ ᱦᱩᱭᱩᱜᱼᱟ ᱟᱨ ᱚᱱᱟ ᱦᱤᱥᱟᱹᱵ ᱛᱮ ᱟᱹᱵᱤᱱ ᱪᱮᱫ ᱞᱮᱠᱟ ᱪᱟᱨᱡᱽ ᱵᱤᱱ ᱦᱟᱛᱟᱣ ᱫᱟᱲᱮᱭᱟᱜᱼᱟ᱾ ᱛᱚ ᱱᱚᱜᱼᱚᱭ ᱧᱮᱞ ᱵᱤᱱ, ᱟᱹᱰᱤᱜᱟᱱ ᱱᱚᱝᱠᱟᱱᱟᱜ ᱵᱷᱤᱰᱤᱭᱳ ᱠᱚ ᱟᱲᱟᱜ ᱟᱠᱟᱜᱼᱟ, ᱴᱤᱭᱩᱴᱳᱨᱤᱭᱟᱞ ᱠᱚ ᱟᱲᱟᱜ ᱟᱠᱟᱜᱼᱟ᱾ ᱚᱱᱟ ᱫᱚ ᱟᱹᱵᱤᱱ ᱢᱤᱫ ᱫᱷᱟᱣ ᱡᱩᱫᱤ ᱵᱤᱱ ᱥᱴᱮᱯ 1 ᱠᱷᱚᱱ ᱥᱴᱮᱯ ᱞᱟᱥᱴ ᱫᱷᱟᱹᱨᱤᱡ ᱵᱤᱱ ᱵᱮᱱᱟᱣ ᱠᱮᱜᱼᱟ ᱟᱨ ᱟᱲᱟᱜ ᱠᱟᱜ ᱵᱤᱱ ᱚᱱᱠᱟ ᱵᱷᱤᱰᱤᱭᱳ, ᱟᱨ ᱡᱩᱫᱤ ᱡᱟᱦᱟᱸᱭ ᱠᱤᱨᱤᱧ ᱥᱟᱱᱟᱭᱟ ᱩᱱᱤ ᱴᱷᱮᱱ ᱠᱷᱚᱱ ᱟᱹᱵᱤᱱ ᱯᱚᱭᱥᱟ ᱵᱤᱱ ᱧᱟᱢᱟ᱾ ᱭᱟᱱᱤ ᱠᱤ ᱡᱮ ᱱᱚᱜᱼᱚᱭ ᱦᱩᱭᱱᱟ ᱡᱮᱭᱥᱮ ᱰᱤᱡᱟᱭᱤᱱ, ᱭᱟᱱᱤ ᱠᱤ ᱡᱩᱫᱤ ᱟᱹᱵᱤᱱ ᱡᱟᱦᱟᱱᱟᱜ ᱰᱤᱡᱟᱭᱱᱤᱝ ᱵᱤᱱ ᱵᱟᱲᱟᱭᱟ, ᱭᱟᱱᱤ ᱠᱤ ᱰᱤᱡᱟᱭᱤᱱ ᱭᱟ ᱛᱚ ᱥᱠᱮᱪᱤᱝ ᱵᱤᱱ ᱵᱟᱲᱟᱭᱟ, ᱮᱱᱠᱷᱟᱡ ᱚᱱᱟ ᱡᱤᱱᱤᱥ ᱟᱹᱵᱤᱱ ᱴᱤᱭᱩᱴᱳᱨᱤᱭᱟᱞ, ᱭᱟᱱᱤ ᱠᱤ ᱥᱴᱮᱯ 1 ᱠᱷᱚᱱ ᱥᱴᱮᱯ ᱞᱟᱥᱴ ᱫᱷᱟᱹᱨᱤᱡ ᱵᱤᱱ ᱪᱮᱫ ᱠᱚᱣᱟ, ᱭᱟᱱᱤ ᱠᱤ ᱚᱸᱰᱮ ᱵᱤᱱ ᱞᱟᱹᱭ ᱟᱠᱚᱣᱟ᱾ ᱡᱮᱭᱥᱮ ᱯᱟᱲᱦᱟᱣ ᱠᱚᱣᱟ ᱵᱚᱱ ᱥᱮ ᱴᱤᱭᱩᱥᱚᱱ ᱨᱮ ᱪᱮᱫ ᱞᱮᱠᱟ ᱵᱚᱱ ᱯᱟᱲᱦᱟᱣ ᱠᱚᱣᱟ, ᱠᱤ ᱪᱮᱯᱴᱟᱨ 1 ᱠᱷᱚᱱ ᱪᱮᱯᱴᱟᱨ 10 ᱫᱷᱟᱹᱨᱤᱡ ᱱᱚᱝᱠᱟ ᱯᱟᱲᱦᱟᱣ ᱟᱠᱚ, ᱭᱟᱱᱤ ᱠᱤ ᱚᱸᱰᱮ ᱥᱤᱨᱤᱭᱟᱞ ᱣᱟᱭᱤᱡᱽ ᱛᱟᱦᱮᱱᱟ ᱯᱟᱲᱦᱟᱣ ᱨᱮᱱᱟᱜ᱾ ᱛᱚ ᱱᱚᱣᱟ ᱨᱮᱦᱚᱸ ᱚᱱᱠᱟ ᱜᱮ ᱟᱹᱵᱤᱱ ᱡᱟᱦᱟᱱᱟᱜ ᱠᱟᱹᱢᱤ ᱵᱤᱱ ᱵᱟᱲᱟᱭᱟ, ᱰᱤᱡᱟᱭᱱᱤᱝ ᱵᱤᱱ ᱵᱟᱲᱟᱭᱟ, ᱥᱠᱮᱪᱤᱝ ᱵᱤᱱ ᱵᱟᱲᱟᱭᱟ, ᱛᱚ ᱥᱠᱮᱪᱤᱝ ᱨᱮᱱᱟᱜ ᱯᱷᱟᱥᱴ ᱥᱴᱮᱯ ᱪᱮᱫ ᱛᱟᱦᱮᱱᱟ ᱟᱨ ᱯᱷᱟᱥᱴ ᱥᱴᱮᱯ ᱠᱷᱚᱱ ᱡᱟᱦᱟᱸ ᱯᱨᱚᱯᱷᱮᱥᱚᱱᱟᱞ ᱞᱮᱵᱮᱞ ᱛᱟᱦᱮᱱᱟ, ᱚᱱᱟ ᱫᱷᱟᱹᱨᱤᱡ ᱵᱤᱱ ᱡᱩᱫᱤ ᱵᱤᱱ ᱪᱮᱫ ᱟᱠᱚᱣᱟ, ᱮᱱᱠᱷᱟᱡ ᱚᱸᱰᱮ ᱠᱷᱚᱱ ᱯᱩᱭᱥᱟᱹ ᱵᱤᱱ ᱠᱟᱢᱟᱣ ᱫᱟᱲᱮᱭᱟᱜᱼᱟ᱾ ᱚᱸᱰᱮ ᱵᱷᱤᱰᱤᱭᱳ ᱠᱞᱤᱯ ᱪᱮᱫ ᱞᱮᱠᱟ, ᱞᱮᱠᱤᱱ ᱮᱠᱪᱩᱭᱮᱞᱤ ᱪᱮᱫ ᱞᱮᱠᱟ ᱵᱷᱤᱰᱤᱭᱳ ᱠᱞᱤᱯ ᱛᱟᱦᱮᱱᱟ, ᱚᱱᱟᱧ ᱫᱮᱠᱷᱟᱣ ᱟᱵᱤᱱ ᱠᱟᱱᱟ᱾ ᱡᱮᱭᱥᱮ ᱱᱚᱜᱼᱚᱭ ᱢᱤᱭᱩᱡᱤᱠ, ᱭᱟᱱᱤ ᱠᱤ ᱯᱷᱳᱴᱳᱜᱨᱟᱯᱷᱤ ᱡᱩᱫᱤ ᱵᱤᱱ ᱵᱟᱲᱟᱭᱟ, ᱚᱱᱟ ᱦᱚᱸ ᱴᱷᱤᱠ ᱜᱮᱭᱟ᱾ ᱟᱨ ᱢᱤᱭᱩᱡᱤᱠ ᱨᱮᱱᱟᱜ ᱪᱮᱫ ᱥᱴᱮᱯ ᱛᱟᱦᱮᱱᱟ, ᱢᱤᱭᱩᱡᱤᱠ ᱵᱷᱤᱛᱤᱨ ᱨᱤᱧ ᱵᱚᱞᱚᱱ ᱠᱟᱱᱟ᱾ ᱮᱠᱪᱩᱭᱮᱞᱤ ᱢᱤᱭᱩᱡᱤᱠ ᱵᱷᱤᱛᱤᱨ ᱨᱮ ᱪᱮᱫ ᱞᱮᱠᱟ ᱠᱚ ᱤᱭᱟᱹ ᱠᱚᱣᱟ, ᱡᱮᱭᱥᱮ ᱠᱤ ᱟᱹᱰᱤᱜᱟᱱ ᱱᱚᱜᱼᱚᱭ ᱛᱟᱨᱟᱝ ᱦᱮᱡ ᱮᱱᱟ ᱢᱤᱭᱩᱡᱤᱠ ᱴᱤᱭᱩᱴᱳᱨᱤᱭᱟᱞ, ᱡᱮᱭᱥᱮ ᱦᱩᱭᱱᱟ Learn Guitar in 21 Days, ᱭᱟᱱᱤ ᱠᱤ 21 ᱫᱤᱱ ᱵᱷᱤᱛᱤᱨ ᱨᱮ ᱟᱹᱵᱤᱱ ᱜᱤᱴᱟᱨ ᱪᱮᱫ ᱞᱮᱠᱟ ᱠᱚ ᱵᱟᱡᱟᱣᱟ ᱚᱱᱟ ᱵᱤᱱ ᱪᱮᱫ ᱫᱟᱲᱮᱭᱟᱜᱼᱟ᱾ ᱛᱚ ᱡᱩᱫᱤ ᱱᱚᱣᱟ ᱨᱮᱱᱟᱜ ᱪᱟᱨᱡᱽ ᱮ ᱦᱟᱛᱟᱣ ᱟᱠᱟᱫ ᱛᱤᱱᱟᱹᱜ, 449᱾ ᱛᱚ ᱮᱠᱪᱩᱭᱮᱞᱤ ᱱᱚᱣᱟ ᱪᱮᱫ ᱞᱮᱠᱟ ᱴᱤᱭᱩᱴᱳᱨᱤᱭᱟᱞ ᱮ ᱵᱮᱱᱟᱣ ᱟᱠᱟᱫᱼᱟ, ᱭᱟᱱᱤ ᱠᱤ ᱚᱸᱰᱮ ᱪᱮᱫ ᱞᱮᱠᱟᱭ ᱞᱟᱹᱭ ᱟᱠᱚᱣᱟ᱾ ᱛᱚ ᱱᱚᱜᱼᱚᱭ ᱧᱮᱞ ᱵᱤᱱ, ᱡᱮᱭᱥᱮ ᱦᱩᱭᱱᱟ ᱤᱱᱴᱨᱳᱰᱟᱠᱥᱚᱱ, ᱤᱱᱴᱨᱳᱰᱟᱠᱥᱚᱱ ᱚᱱᱟ ᱞᱟᱹᱭᱟ, ᱚᱱᱟ ᱵᱟᱨᱮᱛᱮ ᱞᱟᱹᱭ ᱟᱵᱤᱱᱟᱭ ᱪᱮᱫ ᱞᱮᱠᱟ ᱜᱤᱴᱟᱨ ᱠᱚ ᱪᱮᱫᱟ, ᱪᱮᱫ ᱪᱮᱫ ᱫᱚᱨᱠᱟᱨᱚᱜᱼᱟ, ᱚᱱᱟ ᱤᱱᱴᱨᱳᱰᱟᱠᱥᱚᱱ ᱨᱮ ᱞᱟᱹᱭᱟ ᱱᱟᱦᱟᱜ᱾ ᱡᱮᱭᱥᱮ ᱫᱮᱠᱷᱟᱣ ᱟᱵᱤᱱ ᱠᱷᱟᱡ ᱤᱱᱴᱨᱳᱰᱟᱠᱥᱚᱱ ᱨᱮ ᱮᱠᱪᱩᱭᱮᱞᱤ ᱪᱮᱫ ᱞᱮᱠᱟᱭ ᱞᱟᱹᱭ ᱟᱵᱤᱱ ᱠᱟᱱᱟ᱾ ᱡᱮᱭᱥᱮ ᱦᱩᱭᱱᱟ ᱱᱩᱭ, ᱚᱱᱟ ᱵᱟᱨᱮᱛᱮ ᱞᱟᱹᱭᱮᱜᱼᱟ, ᱜᱤᱴᱟᱨ ᱵᱟᱨᱮᱛᱮ, ᱪᱮᱫ ᱞᱮᱠᱟᱱᱟᱜ ᱜᱤᱴᱟᱨ, ᱪᱮᱫ ᱞᱮᱠᱟᱱ ᱦᱤᱥᱟᱹᱵᱟᱜ ᱜᱤᱴᱟᱨ ᱵᱤᱱ ᱵᱟᱡᱟᱣᱟ᱾ ᱡᱮᱭᱥᱮ ᱦᱩᱭᱱᱟ ᱦᱳᱞᱰᱤᱝ ᱫᱟ ᱜᱤᱴᱟᱨ, ᱭᱟᱱᱤ ᱠᱤ ᱜᱤᱴᱟᱨ ᱪᱮᱫ ᱞᱮᱠᱟ ᱵᱤᱱ ᱥᱟᱵᱟ, ᱭᱟᱱᱤ ᱠᱤ ᱜᱤᱴᱟᱨ ᱥᱟᱵ ᱨᱮᱱᱟᱜ ᱪᱮᱫ ᱛᱟᱹᱨᱤᱠᱟ ᱛᱟᱦᱮᱱᱟ, ᱚᱱᱟ ᱦᱤᱥᱟᱹᱵ ᱛᱮ ᱞᱟᱹᱭ ᱟᱵᱤᱱᱟᱭ᱾ ᱱᱚᱝᱠᱟ ᱡᱮᱭᱥᱮ ᱫᱮᱠᱷᱟᱣ ᱟᱵᱤᱱ ᱠᱟᱱᱟ ᱟᱨᱦᱚᱸ᱾ ᱜᱤᱴᱟᱨ ᱥᱟᱵ ᱨᱮᱱᱟᱜ ᱛᱟᱹᱨᱤᱠᱟ ᱪᱮᱫ ᱛᱟᱦᱮᱱᱟ, ᱡᱮᱭᱥᱮ ᱱᱚᱜᱼᱚᱭ ᱫᱮᱠᱷᱟᱣ ᱟᱵᱤᱱ ᱠᱟᱱᱟ ᱜᱤᱴᱟᱨ ᱥᱟᱵ ᱨᱮᱱᱟᱜ ᱪᱮᱫ ᱞᱮᱠᱟ ᱛᱟᱦᱮᱱᱟ, ᱚᱱᱟᱭ ᱞᱟᱹᱭ ᱟᱵᱤᱱ ᱠᱟᱱᱟ᱾ ᱚᱱᱟ ᱦᱤᱥᱟᱹᱵ ᱛᱮ ᱢᱚᱛᱞᱚᱵ ᱟᱹᱵᱤᱱ ᱡᱩᱫᱤ ᱥᱮᱨᱮᱧ ᱵᱤᱱ ᱵᱟᱲᱟᱭᱟ, ᱟᱹᱵᱤᱱ ᱨᱟᱦᱟ ᱵᱤᱱ ᱵᱟᱲᱟᱭᱟ, ᱥᱮᱨᱮᱧ ᱨᱟᱦᱟ ᱵᱤᱱ ᱵᱟᱲᱟᱭᱟ, ᱛᱚ ᱥᱮᱨᱮᱧ ᱨᱟᱦᱟ ᱮᱦᱚᱵ ᱠᱷᱚᱡ ᱞᱟᱥᱴ ᱫᱷᱟᱹᱨᱤᱡ, ᱭᱟᱱᱤ ᱠᱤ ᱮᱦᱚᱵ ᱠᱷᱚᱡ ᱢᱩᱪᱟᱹᱫ ᱫᱷᱟᱹᱨᱤᱡ ᱪᱮᱫ ᱞᱮᱠᱟ ᱨᱟᱦᱟᱭᱟᱠᱚ, ᱚᱱᱟ ᱵᱤᱱ ᱡᱩᱫᱤ ᱵᱤᱱ ᱵᱟᱲᱟᱭᱟ, ᱮᱱᱠᱷᱟᱡ ᱚᱱᱟ ᱵᱷᱤᱰᱤᱭᱳ ᱵᱮᱱᱟᱣ ᱠᱟᱛᱮᱫ ᱱᱚᱰᱮ ᱟᱯᱞᱳᱰ ᱠᱟᱜ ᱵᱤᱱ᱾ ᱟᱨ ᱡᱩᱫᱤ ᱦᱚᱲ ᱠᱚ, ᱟᱹᱰᱤᱜᱟᱱ ᱦᱚᱲ ᱠᱚ ᱦᱤᱡᱩᱜᱼᱟ ᱱᱚᱣᱟ ᱳᱭᱮᱵᱥᱟᱭᱤᱴ, ᱭᱟᱱᱤ ᱠᱤ ᱱᱚᱣᱟ ᱨᱮᱱᱟᱜ ᱡᱟᱦᱟᱸ ᱮᱱᱰᱨᱚᱭᱮᱰ ᱥᱚᱯᱷᱴᱣᱮᱭᱟᱨ ᱦᱚᱸ ᱢᱮᱱᱟᱜᱼᱟ, ᱮᱱᱰᱨᱚᱭᱮᱰ ᱮᱯ ᱦᱚᱸ ᱢᱮᱱᱟᱜᱼᱟ ᱱᱚᱣᱟ ᱳᱭᱮᱵᱥᱟᱭᱤᱴ ᱨᱮᱱᱟᱜ, ᱛᱚ ᱱᱚᱣᱟ ᱴᱨᱟᱥᱴᱮᱰ ᱠᱟᱱᱟ᱾ ᱮᱱᱠᱷᱟᱡ ᱡᱩᱫᱤ ᱡᱟᱦᱟᱸᱭ ᱠᱩᱥᱤᱭᱟᱜᱼᱟᱭ ᱟᱹᱵᱤᱱᱟᱜ ᱴᱤᱭᱩᱴᱳᱨᱤᱭᱟᱞ, ᱮᱱᱠᱷᱟᱡ ᱚᱸᱰᱮ ᱵᱷᱤᱛᱤᱨ ᱠᱷᱚᱡ ᱩᱱᱤ ᱠᱤᱨᱤᱧ ᱠᱟᱛᱮᱫ, ᱟᱨᱮ ᱡᱟᱦᱟᱸ ᱡᱮᱭᱥᱮ ᱢᱟᱱ ᱞᱚ ᱟᱹᱵᱤᱱ ᱴᱤᱭᱩᱴᱳᱨᱤᱭᱟᱞ ᱵᱤᱱ ᱵᱮᱱᱟᱣ ᱟᱠᱟᱫ, ᱮᱱᱠᱷᱟᱡ ᱫᱚ 449 ᱵᱤᱱ ᱫᱚᱦᱚ ᱟᱠᱟᱫ ᱪᱟᱨᱡᱽ, ᱭᱟᱱᱤ ᱠᱤ ᱚᱱᱟ ᱯᱩᱨᱟᱹ ᱴᱤᱭᱩᱴᱳᱨᱤᱭᱟᱞ ᱨᱮᱱᱟᱜ᱾ ᱮᱱᱠᱷᱟᱡ ᱩᱱᱤ ᱠᱤᱨᱤᱧ ᱠᱷᱟᱡ ᱟᱹᱵᱤᱱ 449 ᱯᱩᱭᱥᱟᱹ ᱟᱹᱵᱤᱱ ᱴᱷᱮᱡ ᱪᱟᱞᱟᱜᱼᱟ, ᱟᱹᱵᱤᱱᱟᱜ ᱵᱮᱝᱠ ᱮᱠᱟᱣᱩᱱᱴ ᱨᱮ᱾ ᱛᱚ ᱱᱚᱜᱼᱚᱭ ᱟᱹᱰᱤᱜᱟᱱ ᱛᱤᱱᱟᱹᱜ ᱥᱮᱠᱥᱚᱱ ᱨᱮ ᱫᱚᱦᱚ ᱟᱠᱟᱫ, ᱭᱟᱱᱤ ᱠᱤ ᱥᱴᱮᱯ ᱵᱟᱭ ᱥᱴᱮᱯ ᱛᱤᱱᱟᱹᱜ ᱫᱤᱱ ᱵᱷᱤᱛᱤᱨ ᱟᱹᱵᱤᱱ ᱜᱤᱴᱟᱨ ᱵᱤᱱ ᱪᱮᱫ ᱫᱟᱲᱮᱭᱟᱜᱼᱟ᱾ ᱛᱚ ᱟᱹᱰᱤᱜᱟᱱ ᱢᱮᱱᱟᱜᱼᱟ ᱚᱱᱠᱟᱱᱟᱜ, ᱡᱟᱦᱟᱸᱧ ᱞᱟᱹᱭᱟᱫ ᱵᱤᱱᱟ, ᱡᱮᱭᱥᱮ ᱰᱤᱡᱟᱭᱱᱤᱝ ᱦᱩᱭᱱᱟ, ᱥᱠᱮᱪᱤᱝ ᱦᱩᱭᱱᱟ, ᱟᱹᱰᱤᱜᱟᱱ ᱛᱟᱦᱮᱱᱟ᱾ ᱡᱮᱭᱥᱮ ᱠᱤ ᱦᱩᱭᱱᱟ ᱵᱤᱡᱽᱱᱮᱥ, ᱟᱹᱵᱤᱱ ᱡᱩᱫᱤ ᱵᱤᱡᱽᱱᱮᱥ ᱨᱮᱱᱟᱜ ᱵᱤᱱ ᱵᱟᱲᱟᱭᱟ, ᱯᱷᱳᱴᱳᱜᱨᱟᱯᱷᱤ ᱵᱤᱱ ᱵᱟᱲᱟᱭᱟ, ᱱᱚᱣᱟ ᱢᱤᱫᱴᱤᱡ ᱡᱮᱱᱩᱭᱤᱱ, ᱭᱟᱱᱤ ᱠᱤ ᱴᱨᱟᱥᱴᱮᱰ ᱡᱤᱱᱤᱥ ᱠᱟᱱᱟ ᱱᱚᱣᱟ᱾ ᱢᱚᱛᱞᱚᱵ ᱱᱚᱣᱟ ᱨᱮ ᱵᱤᱥᱣᱟᱥ ᱫᱟᱲᱮᱭᱟᱜᱼᱟ ᱵᱤᱱ, ᱴᱨᱟᱥᱴ ᱫᱟᱲᱮᱭᱟᱜᱼᱟ ᱵᱤᱱ ᱠᱤ ᱱᱚᱣᱟ ᱨᱮᱫᱚ ᱪᱮᱫ ᱡᱤᱱᱤᱥ ᱦᱚᱸ ᱯᱷᱨᱚᱰ ᱵᱟᱭ ᱦᱩᱭᱩᱜᱼᱟ᱾ ᱭᱟᱱᱤ ᱠᱤ ᱱᱚᱣᱟ ᱯᱞᱮ ᱥᱴᱳᱨ ᱨᱮᱦᱚᱸ ᱢᱮᱱᱟᱜᱼᱟ ᱟᱨ ᱣᱮᱵᱥᱟᱭᱤᱴ ᱵᱷᱤᱛᱤᱨ ᱨᱮᱦᱚᱸ ᱢᱮᱱᱟᱜᱼᱟ, ᱟᱨ ᱯᱩᱨᱟᱹ ᱯᱨᱚᱴᱮᱠᱴᱮᱰ ᱜᱮᱭᱟ᱾ ᱛᱚ ᱛᱮᱦᱮᱧᱟᱜ ᱵᱷᱤᱰᱤᱭᱳ ᱫᱚ ᱱᱚᱜᱼᱚ ᱱᱟ ᱵᱟᱨᱮ ᱛᱮᱧ ᱞᱟᱹᱭ ᱟᱵᱤᱱ ᱠᱟᱱᱟ, ᱯᱷᱨᱤᱞᱮᱱᱥᱤᱝ᱾ ᱟᱹᱰᱤᱜᱟᱱ ᱣᱮᱵᱥᱟᱭᱤᱴ ᱤᱧ ᱞᱟᱹᱭᱟᱫ ᱵᱤᱱᱟ, ᱡᱮᱭᱥᱮ ᱦᱩᱭᱱᱟ ᱟᱯᱣᱟᱨᱠ ᱦᱩᱭᱱᱟ, ᱠᱳᱨᱥᱮᱨᱟ ᱦᱩᱭᱱᱟ, ᱟᱹᱰᱤᱜᱟᱱ ᱱᱚᱝᱠᱟᱱᱟᱜ ᱥᱚᱯᱷᱴᱣᱮᱭᱟᱨ ᱭᱟ ᱣᱮᱵᱥᱟᱭᱤᱴ ᱛᱟᱦᱮᱱᱟ, ᱵᱟᱱᱟᱨ ᱜᱮ ᱛᱟᱦᱮᱱᱟ, ᱞᱮᱠᱤᱱ ᱥᱚᱯᱷᱴᱣᱮᱭᱟᱨ ᱣᱮᱵᱥᱟᱭᱤᱴ ᱵᱟᱱᱟᱨ ᱜᱮ ᱛᱟᱦᱮᱱᱟ᱾ ᱚᱸᱰᱮ ᱠᱷᱚᱡ ᱵᱤᱱ ᱟᱹᱵᱤᱱ ᱪᱮᱫ ᱫᱟᱲᱮᱭᱟᱜ ᱵᱤᱱ᱾ ᱛᱚ ᱛᱮᱦᱮᱧᱟᱜ ᱵᱷᱤᱰᱤᱭᱳ ᱫᱚ ᱱᱚᱣᱟ ᱵᱟᱨᱮ ᱛᱮᱜᱮ ᱛᱟᱦᱮᱸᱜᱼᱟ᱾ ᱯᱷᱨᱚᱰ ᱡᱤᱱᱤᱥ ᱨᱮ ᱟᱞᱚᱵᱤᱱ ᱛᱟᱦᱮᱱᱟ, ᱭᱟᱱᱤ ᱠᱤ ᱚᱱᱠᱟ ᱦᱚᱲ ᱠᱚ ᱢᱮᱛᱟᱵᱤᱱᱟ ᱠᱚ, ᱢᱳᱵᱟᱭᱤᱞ ᱱᱚᱢᱵᱚᱨ ᱨᱮᱡᱤᱥᱴᱟᱨ ᱵᱤᱱ, ᱟᱫᱷᱟᱨ ᱠᱟᱨᱰ ᱨᱮᱡᱤᱥᱴᱟᱨ ᱵᱤᱱ, ᱵᱮᱝᱠ ᱰᱤᱴᱮᱞ ᱨᱮᱡᱤᱥᱴᱟᱨ ᱵᱤᱱ, ᱟᱨ ᱚᱱᱞᱟᱭᱤᱱ ᱯᱩᱭᱥᱟᱹ ᱵᱤᱱ ᱠᱟᱢᱟᱣᱟ ᱚᱲᱟᱜ ᱫᱩᱲᱩᱵ᱾ ᱚᱲᱟᱜ ᱫᱩᱲᱩᱵ ᱠᱟᱢᱟᱣ ᱵᱤᱱ, ᱭᱟᱱᱤ ᱠᱤ ᱚᱲᱟᱜ ᱫᱩᱲᱩᱵ ᱯᱩᱭᱥᱟᱹ ᱵᱤᱱ ᱠᱟᱢᱟᱣᱟ, ᱞᱮᱠᱤᱱ ᱱᱚᱣᱟ ᱢᱤᱫᱴᱤᱡ ᱯᱨᱚᱥᱮᱥ ᱛᱟᱦᱮᱱᱟ, ᱚᱱᱠᱟᱱᱟᱜ ᱣᱮᱵᱥᱟᱭᱤᱴ ᱛᱟᱦᱮᱱᱟ ᱡᱟᱦᱟᱸᱛᱮ ᱟᱹᱵᱤᱱ ᱮᱠᱫᱚᱢ ᱨᱤᱭᱮᱞᱤ, ᱭᱟᱱᱤ ᱠᱤ ᱨᱤᱭᱮᱞ ᱛᱮ ᱯᱩᱭᱥᱟᱹ ᱵᱤᱱ ᱠᱟᱢᱟᱣ ᱫᱟᱲᱮᱭᱟᱜᱼᱟ᱾ ᱥᱳ ᱛᱮᱦᱮᱧᱟᱜ ᱵᱷᱤᱰᱤᱭᱳ ᱪᱮᱫ ᱞᱮᱠᱟ ᱵᱤᱱ ᱠᱩᱥᱤ ᱟᱠᱟᱫ ᱥᱮ ᱵᱟᱝᱟ? ᱟᱨ ᱡᱩᱫᱤ ᱠᱩᱥᱤ ᱟᱠᱟᱫ ᱠᱷᱟᱱ ᱞᱟᱭᱤᱠ ᱵᱤᱱ, ᱟᱨ ᱡᱩᱫᱤ ᱪᱮᱱᱮᱞ ᱨᱮ ᱱᱟᱣᱟ ᱜᱮᱭᱟ ᱵᱤᱱ ᱠᱷᱟᱱ ᱪᱮᱱᱮᱞ ᱥᱟᱵᱥᱠᱨᱟᱭᱤᱵ ᱟᱞᱚ ᱵᱤᱱ ᱦᱤᱲᱤᱧᱟ, ᱪᱮᱫᱟᱜ ᱠᱤ ᱱᱚᱝᱠᱟᱱᱟᱜ ᱤᱢᱯᱚᱨᱴᱮᱱᱴ ᱵᱷᱤᱰᱤᱭᱳ ᱟᱨᱦᱚᱸᱧ ᱟᱯᱞᱳᱰ ᱤᱫᱤᱭᱟ᱾ ᱥᱳ ᱛᱮᱦᱮᱧᱟᱜ ᱵᱷᱤᱰᱤᱭᱳ ᱫᱚ ᱱᱚᱣᱟ ᱫᱷᱟᱹᱨᱤᱡ ᱜᱮ᱾ ᱡᱚᱦᱟᱨ ᱡᱚᱦᱟᱨ᱾